ᱵᱷᱟᱭ ᱥᱟᱦᱟᱵ, ᱯᱩᱨᱟᱹ ᱯᱩᱨᱤ ᱟᱛᱟᱨ᱾ ᱛᱟᱭ, ᱛᱟᱭ, ᱛᱟᱭ᱾ ᱭᱟ, ᱞᱟᱡ ᱩᱰᱩᱠ ᱠᱟᱱ ᱛᱟᱢ ᱫᱚ᱾ ᱫᱟᱠᱟ ᱫᱚᱢᱮ ᱰᱷᱮᱨᱤᱧ ᱡᱚᱢ ᱟᱠᱟᱫᱼᱟ᱾ ᱪᱮᱫ ᱨᱟᱹᱥᱠᱟᱹ ᱛᱮ? ᱜᱟᱹᱰᱤ ᱦᱟᱛᱟᱣ ᱠᱟᱜ ᱠᱚ ᱯᱟᱹᱴᱤ᱾ ᱚ, ᱚᱱᱮ ᱛᱚ, ᱚᱱᱮ ᱛᱚ᱾ ᱡᱚᱦᱟᱨ ᱜᱮ ᱥᱟᱱᱟᱢ ᱵᱚᱭᱦᱟ ᱟᱨ ᱢᱤᱥᱤ ᱫᱟᱫᱟ ᱦᱤᱞᱤ ᱠᱚ, ᱥᱟᱹᱜᱩᱱ ᱥᱮᱛᱟᱜ ᱥᱟᱱᱟᱢ ᱠᱚᱜᱮ᱾ ᱛᱮᱦᱮᱧ ᱠᱟᱱᱟ ᱛᱤᱱᱟᱹᱜ ᱛᱟᱹᱨᱤᱠᱷ? 30 ᱛᱟᱹᱨᱤᱠᱷ ᱥᱮ 29 ᱛᱟᱹᱨᱤᱠᱷ ᱛᱮᱦᱮᱧ ᱫᱚ? ᱚᱠᱚᱭ ᱞᱟᱹᱭ ᱠᱮᱫ 35 ᱥᱮ 36 ᱛᱟᱹᱨᱤᱠᱷ? ᱚᱠᱚᱭ ᱞᱟᱹᱭ ᱠᱮᱫᱟᱭ? ᱛᱮᱦᱮᱧ ᱠᱟᱱᱟ 29 ᱛᱟᱹᱨᱤᱠᱷ ᱦᱟᱸᱜ᱾ ᱟᱨ ᱟᱹᱰᱤ ᱦᱚᱲ ᱯᱮ ᱞᱟᱹᱭ ᱵᱟᱲᱟᱭᱮᱫ ᱛᱟᱦᱮᱱᱟ, "ᱛᱤᱥ ᱵᱟᱹᱣᱫᱤ ᱠᱤᱱ ᱦᱤᱡᱩᱜᱼᱟ, ᱛᱤᱥ ᱵᱟᱹᱣᱫᱤ ᱠᱤᱱ ᱦᱤᱡᱩᱜᱼᱟ?" ᱵᱷᱟᱹᱭ, ᱦᱤᱡᱩᱜ ᱠᱟᱱᱟ ᱠᱤᱱ ᱛᱮᱦᱮᱧ ᱦᱟᱸᱜ᱾ ᱛᱚ ᱚᱱᱠᱟ ᱜᱮ ᱚᱲᱟᱜ ᱠᱷᱚᱱ ᱠᱤᱱ ᱩᱰᱩᱠᱚᱜ ᱞᱟᱹᱜᱤᱫ, ᱱᱟᱹᱠᱤᱡ ᱵᱟᱲᱟᱜ ᱠᱟᱱ ᱛᱟᱦᱮᱱᱟ ᱠᱤᱱ 10 ᱢᱤᱱᱤᱴ ᱞᱟᱦᱟ ᱫᱚ᱾ ᱪᱮᱫᱟᱜ ᱥᱮ ᱢᱤᱫ ᱜᱷᱟᱹᱲᱤᱡ ᱯᱚᱨᱮ ᱫᱚᱠᱚ ᱩᱰᱩᱠᱚᱜᱼᱟ ᱦᱟᱸᱜ᱾ ᱟᱨ 1 ᱜᱷᱚᱱᱴᱟ ᱠᱷᱟᱱ ᱛᱮᱠᱚ ᱥᱮᱴᱮᱨᱚᱜᱼᱟ ᱚᱲᱟᱜ ᱛᱮ ᱦᱟᱸᱜ᱾ ᱛᱚ ᱚᱱᱟ ᱞᱟᱦᱟᱨᱮ ᱭᱳᱧ ᱤᱫᱤ ᱦᱚᱴᱚ ᱠᱟᱭᱟ ᱵᱟᱹᱫᱽ ᱛᱮ, ᱢᱤᱱᱥ ᱢᱟᱢᱚ ᱛᱟᱠᱚᱣᱟᱜ ᱵᱟᱹᱫᱽ ᱦᱟᱸᱜ᱾ ᱚᱸᱰᱮ ᱛᱮᱦᱮᱧ ᱠᱷᱟᱱ ᱛᱮᱠᱚ ᱯᱩᱨᱟᱹᱣᱟ ᱦᱟᱸᱜ᱾ ᱛᱮᱦᱮᱧ ᱯᱩᱨᱟᱹᱜᱼᱟ? ᱵᱟᱹᱭᱦᱟᱹᱲ ᱯᱩᱨᱟᱹᱜᱼᱟ᱾ ᱚ᱾ ᱟᱨ ᱜᱷᱩᱴᱩ ᱫᱚᱠᱚ ᱨᱚᱦᱚᱭᱟᱠᱚ᱾ ᱛᱮᱦᱮᱧ ᱢᱤᱫᱴᱟᱝ ᱠᱟᱹᱲᱢᱤ ᱠᱚ ᱧᱟᱢ ᱠᱟᱫᱟ ᱟᱨ ᱜᱟᱯᱟ ᱢᱮᱭᱟᱝ ᱦᱟᱸᱜ ᱠᱚ ᱧᱟᱢ ᱠᱚᱣᱟ ᱵᱟᱹᱦᱩ ᱛᱟᱹᱠᱤᱱ᱾ ᱚ᱾ ᱟᱨ ᱵᱚᱰᱚ ᱫᱚ ᱪᱟᱞᱟᱜ ᱞᱟᱹᱜᱤᱫ ᱦᱟᱴ ᱦᱟᱸᱜ᱾ ᱛᱮᱦᱮᱧ ᱢᱚᱝᱜᱚᱞᱵᱟᱨ ᱠᱟᱱᱟ ᱥᱮ᱾ ᱪᱚᱞᱚ ᱛᱟᱦᱞᱮ᱾ ᱴᱷᱤᱠ ᱜᱮᱭᱟ ᱛᱟᱦᱞᱮ᱾ ᱭᱳ ᱫᱤᱱ ᱰᱨᱚᱯ ᱦᱚᱴᱚ ᱠᱟᱫᱮᱭᱟ᱾ ᱱᱚᱣᱟ ᱦᱚᱸ ᱞᱟᱫᱽᱱᱟ ᱟᱹᱛᱩ ᱜᱮ ᱞᱟᱹᱭᱟ, ᱱᱚᱣᱟ ᱫᱚ ᱡᱟᱦᱮᱨ ᱴᱚᱞᱟ ᱠᱟᱱᱟ ᱦᱟᱸᱜ᱾ ᱠᱩᱞᱦᱤ ᱢᱩᱪᱟᱹᱫ ᱨᱤᱧ ᱤᱫᱤ ᱦᱚᱴᱚ ᱠᱟᱫᱮᱭᱟ, ᱯᱷᱤᱨ ᱤᱧ ᱰᱨᱚᱯ ᱦᱚᱴᱚ ᱠᱟᱫᱮᱭᱟ, ᱟᱫᱚᱧ ᱨᱩᱣᱟᱹᱲ ᱠᱟᱱᱟ᱾ ᱛᱮᱦᱮᱧᱟᱜ ᱢᱳᱥᱚᱢ ᱠᱚᱫᱚ ᱟᱹᱰᱤ ᱜᱮ ᱪᱮᱦᱨᱟ ᱢᱮᱱᱟᱜᱼᱟ, ᱮᱠᱫᱚᱢ ᱵᱷᱟᱹᱭ ᱨᱤᱢᱤᱞ ᱨᱤᱢᱤᱞ, ᱮᱠᱫᱚᱢ ᱥᱮᱛᱟᱜ ᱦᱟᱞᱠᱟ ᱫᱟᱜ ᱡᱟᱹᱲᱤᱭᱮᱫ ᱛᱟᱦᱮᱱᱟ, ᱵᱟᱥ ᱱᱤᱛᱚᱜ ᱫᱚ ᱯᱩᱨᱟᱹ ᱠᱞᱤᱭᱟᱨ ᱜᱮᱭᱟ ᱣᱮᱫᱟᱨ ᱠᱚ᱾ ᱵᱷᱟᱹᱭ, ᱵᱤᱧ ᱚᱸᱰᱮ ᱯᱟᱨᱚᱢ ᱮᱱᱟ, ᱟᱹᱰᱤ ᱥᱮᱬᱟᱭᱤᱡ ᱛᱟᱦᱮᱸ ᱠᱟᱱᱟ, ᱯᱩᱨᱟᱹ ᱦᱚᱨ ᱜᱮ ᱮᱥᱮᱫ ᱟᱠᱟᱫ ᱛᱟᱦᱮᱱᱟ᱾ ᱠᱮᱢᱮᱨᱟ ᱠᱷᱚᱱ ᱞᱮᱴ ᱛᱤᱧ ᱩᱰᱩᱠ ᱠᱮᱫᱟ᱾ ᱟᱨᱮ ᱵᱷᱟᱹᱭ, ᱡᱟᱢᱵᱽᱲᱩ ᱥᱮ ᱪᱤᱞᱤ ᱠᱟᱱᱟᱭ? ᱡᱟᱥᱴ ᱮᱠᱫᱚᱢ ᱱᱮᱸᱰᱮ, ᱱᱮᱸᱰᱮ, ᱱᱮᱸᱰᱮ ᱩᱛᱟᱹᱨ ᱜᱮ ᱮᱠᱫᱚᱢ᱾ ᱟᱹᱰᱤ ᱥᱮᱬᱟ ᱵᱤᱧ ᱛᱟᱦᱮᱸ ᱠᱟᱱ ᱛᱟᱦᱮᱱᱟ᱾ ᱱᱚᱛᱮ ᱨᱮ ᱵᱚᱞᱚᱭᱮᱱᱟ, ᱚᱱᱛᱮ ᱨᱮᱜᱮ᱾ ᱥᱮᱴᱮᱨ ᱦᱩᱭᱱᱟ ᱚᱲᱟᱜ ᱛᱮ᱾ ᱱᱚᱰᱮ ᱪᱚᱠ ᱨᱮ ᱠᱟᱹᱡ ᱱᱟᱥᱛᱟ ᱵᱟᱲᱟ ᱦᱩᱭᱱᱟ ᱟᱨ ᱚᱲᱟᱜ ᱤᱧ ᱦᱮᱡ ᱮᱱᱟ᱾ ᱯᱷᱳᱱ ᱟᱠᱚ ᱠᱟᱹᱱᱟᱹᱧ ᱛᱨᱤᱥᱟ ᱛᱟᱠᱚ, ᱯᱷᱳᱱ ᱵᱟᱠᱚ ᱨᱟᱠᱟᱵ ᱮᱫᱟ, ᱜᱟᱹᱰᱤ ᱨᱮ ᱢᱮᱱᱟᱜ ᱠᱚᱣᱟ ᱯᱟᱞᱮ ᱪᱚ᱾ ᱪᱮᱯᱮᱡ ᱠᱮᱫᱟᱭ? ᱮᱭ᱾ ᱚ ᱵᱟᱵᱟ᱾ ᱤᱥ, ᱵᱟᱯ ᱨᱮ᱾ ᱵᱷᱟᱹᱭ, 10 ᱵᱟᱡᱮ ᱠᱷᱚᱱ ᱛᱮᱠᱚ ᱥᱮᱴᱮᱨ ᱜᱚᱫ ᱮᱱᱟ, 10:15᱾ ᱵᱟᱵᱨᱮ, ᱢᱟᱢᱟ ᱚᱲᱟᱜ ᱠᱷᱚᱱ ᱞᱟᱹᱰᱩ ᱠᱚ ᱟᱹᱜᱩ ᱛᱚᱨᱟ ᱟᱠᱟᱫᱟ᱾ ᱚᱠᱚᱭᱟ? ᱚᱠᱚᱭᱟ? ᱦᱚᱯᱚᱱ ᱴᱤ ᱦᱮᱡ ᱠᱟᱛᱮ ᱦᱟᱢᱵᱩᱫ ᱠᱟᱛᱮ ᱞᱤᱧ ᱡᱟᱹᱯᱤᱫ ᱜᱚᱫ ᱞᱮᱫ ᱛᱟᱦᱮᱱᱟ᱾ ᱤᱧ ᱵᱟᱨᱦᱮ ᱨᱤᱧ ᱛᱟᱦᱮᱸ ᱠᱟᱱᱟ, ᱴᱷᱤᱠᱟᱹ ᱵᱟᱹᱧ ᱴᱷᱤᱠᱟᱹ ᱠᱟᱱᱟ ᱛᱤᱨᱮ ᱵᱮᱨᱮᱫ ᱠᱟᱱᱟᱭ᱾ ᱨᱟᱜ ᱵᱟᱭ ᱨᱟᱜᱟ ᱦᱚᱯᱚᱱ ᱴᱤ ᱫᱚ᱾ ᱦᱚᱯᱚᱱ ᱴᱤ ᱵᱟᱨᱦᱮᱧ ᱩᱰᱩᱠ ᱠᱮᱫᱮᱭᱟ᱾ ᱱᱚᱣᱟᱴᱟᱜ ᱜᱟᱹᱰᱤ ᱨᱮ ᱟᱹᱰᱤ ᱫᱤᱱ ᱠᱷᱚᱱ ᱵᱟᱭ ᱫᱮᱡ ᱠᱟᱱᱟ ᱥᱮ, ᱞᱟᱸᱫᱟ ᱜᱚᱫ ᱠᱮᱜᱼᱟᱭ᱾ ᱨᱟᱹᱥᱠᱟᱹ ᱜᱚᱫ ᱱᱟ ᱵᱟᱝ ᱯᱟᱹᱴᱤ? ᱛᱨᱤᱥᱟ, ᱦᱮᱸᱫᱮ ᱪᱟᱵᱟᱭᱮᱱᱟᱢ ᱦᱟᱸᱰᱮ ᱪᱟᱞᱟᱣ ᱠᱟᱛᱮ, ᱢᱟᱢ ᱚᱲᱟᱜ ᱪᱟᱞᱟᱣ ᱠᱟᱛᱮ ᱥᱮ? ᱫᱚᱢᱮ ᱥᱤᱛᱩᱝ ᱨᱮᱠᱚ ᱫᱚᱦᱚ ᱟᱠᱟᱫ ᱢᱮᱭᱟ ᱯᱟᱞᱮᱱ᱾ ᱛᱟᱲᱟᱢ, ᱛᱟᱲᱟᱢ, ᱛᱟᱲᱟᱢ ᱢᱮ, ᱛᱟᱲᱟᱢ ᱢᱮ, ᱛᱟᱲᱟᱢ ᱢᱮ᱾ ᱛᱟᱲᱟᱢ ᱢᱮ, ᱛᱟᱲᱟᱢ ᱢᱮ, ᱛᱟᱲᱟᱢ ᱢᱮ, ᱛᱟᱲᱟᱢ ᱢᱮ᱾ ᱱᱚᱣᱟᱴᱟᱜ ᱜᱟᱹᱰᱤ ᱢᱟ ᱵᱟᱠᱚ ᱤᱫᱤ ᱟᱠᱟᱫ ᱛᱟᱭᱟ᱾ ᱛᱚ ᱦᱟᱸᱰᱮ ᱫᱚ ᱱᱚᱝᱠᱟ ᱛᱟᱲᱟᱢ ᱵᱟᱲᱟ ᱠᱚᱫᱚ ᱵᱟᱭ ᱦᱩᱭ ᱠᱟᱱ ᱛᱟᱭᱟ᱾ ᱮᱭ, ᱮᱭ᱾ ᱛᱨᱤᱥᱟ ᱪᱟᱞᱟᱣ ᱮᱱᱟ ᱦᱟᱱᱮ ᱦᱟᱸᱰᱮ, ᱧᱮᱞ ᱯᱮ, ᱫᱟᱜ ᱨᱮ ᱠᱷᱮᱞ᱾ ᱤᱥ, ᱨᱟᱹᱥᱠᱟᱹ᱾ ᱛᱨᱤᱥᱟ, ᱠᱷᱮᱞ ᱵᱟᱝ, ᱦᱮᱸ, ᱠᱷᱮᱞ᱾ ᱫᱟᱜ ᱨᱮ ᱠᱷᱮᱞ᱾ ᱦᱮᱸ, ᱢᱮᱢ ᱥᱮ ᱵᱟᱝ? ᱫᱟᱜ ᱨᱮ ᱠᱷᱮᱞ ᱵᱟᱝ ᱠᱟᱱᱟ᱾ ᱫᱮᱞᱟ᱾ ᱟᱹᱰᱤ ᱫᱤᱱ ᱯᱚᱨᱮ ᱦᱮᱡ ᱫᱚ᱾ ᱞᱟᱸᱫᱟᱭᱮᱜᱼᱟ᱾ ᱩᱱᱟᱹᱜ ᱫᱟᱲᱮ ᱛᱟᱢ, ᱦᱮᱸ? ᱵᱷᱟᱹᱭ, ᱱᱚᱣᱟ ᱜᱷᱩᱲ ᱩᱞᱴᱟᱹᱣ ᱠᱮᱫᱟ᱾ ᱵᱟᱯ ᱨᱮ ᱵᱷᱟᱹᱭ᱾ ᱱᱚᱣᱟ ᱦᱟᱱᱮ ᱦᱟᱸᱰᱮ ᱛᱟᱦᱮᱸ ᱠᱟᱱ ᱛᱟᱦᱮᱱᱟ ᱵᱷᱟᱹᱭ, ᱩᱞᱴᱟᱹᱣ ᱜᱚᱫ ᱠᱟᱜ ᱢᱮ᱾ ᱪᱚᱞᱚ, ᱪᱚᱞᱚ, ᱦᱮᱸ, ᱠᱷᱮᱞ ᱢᱮ, ᱠᱷᱮᱞ ᱢᱮ ᱢᱟ᱾ ᱚᱠᱛᱚ 11:30 ᱵᱟᱡᱟᱜ ᱠᱟᱱᱟ᱾ ᱢᱚᱱᱮ ᱵᱟᱲᱟᱭᱮᱫ ᱛᱟᱦᱮᱱᱟ ᱠᱤ ᱫᱟᱜ ᱠᱚ ᱞᱚᱞᱚ ᱵᱟᱲᱟ ᱠᱟᱛᱮ ᱦᱚᱯᱚᱱᱤᱧ ᱛᱩᱯᱩᱭᱟ᱾ ᱫᱟᱜ ᱢᱟ ᱞᱚᱞᱚᱭᱮᱱ ᱜᱮᱭᱟ᱾ ᱵᱷᱟᱭ ᱥᱟᱦᱟᱵ, ᱯᱩᱨᱟᱹ ᱯᱩᱨᱤ ᱟᱛᱟᱨ ᱱᱟ, ᱯᱩᱨᱟᱹ ᱞᱚᱞᱚ᱾ ᱱᱤᱱᱟᱹᱜ ᱠᱷᱟᱛᱟᱨᱱᱟᱠ ᱡᱚᱞᱟᱜ ᱠᱟᱱᱟ ᱡᱮ ᱠᱚᱞᱜᱮᱴ ᱤᱧ ᱞᱟᱜᱟᱣ ᱠᱟᱜ, ᱵᱟᱹᱦᱩᱭ ᱞᱟᱹᱭ ᱠᱤ ᱠᱚᱞᱜᱮᱴ ᱞᱟᱜᱟᱜ ᱢᱮ᱾ ᱵᱷᱟᱹᱭ, ᱟᱹᱰᱤ ᱟᱸᱴ ᱡᱚᱞᱟᱜ ᱠᱟᱱᱟ, ᱮᱠᱫᱚᱢ ᱦᱟᱞᱚᱛ ᱠᱷᱟᱨᱟᱯ ᱟᱠᱟᱱ ᱛᱤᱧᱟᱹ ᱮᱠᱫᱚᱢ᱾ ᱥᱮᱨᱮᱧ ᱵᱟᱲᱟ ᱡᱚᱝ ᱠᱟᱹᱱᱟᱹᱧ, ᱡᱟᱦᱟᱸ ᱞᱮᱠᱟᱛᱤᱧ ᱥᱟᱦᱟᱣ ᱢᱟ, ᱢᱟᱱᱮ ᱡᱚᱞᱟᱜ ᱠᱟᱱᱟ ᱵᱚᱦᱚᱛ᱾ ᱮ ᱵᱷᱟᱹᱭ, ᱠᱟᱱᱰ ᱮᱱᱟ᱾ ᱢᱚᱱᱮ ᱵᱟᱲᱟᱭᱮᱫ ᱛᱟᱦᱮᱸᱫ ᱵᱤᱴᱤᱧ ᱛᱩᱯᱩᱭᱟ, ᱮᱸᱰᱮᱠᱷᱟᱱ ᱫᱚ ᱵᱟᱹᱦᱩᱣᱟᱜ ᱠᱟᱹᱢᱤ ᱠᱟᱹᱡ ᱟᱥᱟᱱ ᱧᱚᱜᱚᱜᱼᱟ᱾ ᱟᱨ ᱪᱚᱠᱠᱚᱨ ᱤᱧ ᱯᱟᱲᱟᱣ ᱮᱱᱟ᱾ ᱟᱨ ᱱᱟᱹᱭ ᱧᱮᱞ ᱯᱮ ᱪᱮᱫ ᱞᱮᱠᱟ ᱠᱷᱮᱞ ᱡᱚᱝ ᱠᱟᱱᱟ᱾ ᱦᱳᱭ, ᱠᱤᱫᱷᱟᱨ, ᱣᱮᱨ? ᱦᱮᱸ᱾ ᱳᱭ᱾ ᱤᱥ᱾ ᱮ ᱵᱷᱟᱭ᱾ ᱦᱳᱭ, ᱱᱚᱸᱰᱮ ᱜᱤᱧ ᱞᱚᱭᱮᱱᱟ᱾ ᱱᱚᱸᱰᱮ ᱛᱤᱧ ᱤᱫᱤᱭᱮᱫ ᱠᱟᱱ ᱛᱟᱦᱮᱱᱟ, ᱯᱮᱨᱮᱡ ᱧᱚᱜ ᱤᱧ ᱞᱚᱞᱚᱭᱮᱫ ᱛᱟᱦᱮᱱᱟ, ᱚᱱᱟ ᱠᱷᱟᱹᱛᱤᱨ ᱜᱮ ᱯᱨᱚᱵᱞᱮᱢ ᱫᱚ᱾ ᱪᱷᱤᱞᱠᱟᱹᱣ ᱧᱚᱜ ᱮᱱᱟ ᱵᱷᱟᱹᱭ, ᱯᱟᱲᱟᱣ ᱮᱱᱟᱹᱧ ᱮᱠᱫᱚᱢ᱾ ᱟᱹᱰᱤ ᱟᱸᱴ ᱜᱮ ᱡᱚᱞᱟᱜ ᱠᱟᱱᱟ ᱵᱷᱟᱹᱭ᱾ ᱱᱮ ᱱᱮᱛᱟᱨ ᱯᱩᱨᱟᱹᱯᱩᱨᱤ ᱠᱟᱹᱢᱤ ᱪᱷᱩᱴᱟᱹᱣ ᱠᱟᱱᱟ᱾ ᱪᱤᱠᱟᱹᱛᱮ ᱞᱩᱜᱽᱲᱤ ᱟᱹᱰᱤ ᱜᱟᱱ ᱥᱴᱚᱠ ᱠᱟᱛᱮ ᱛᱟᱦᱮᱸ ᱠᱟᱱ ᱛᱟᱦᱮᱱᱟ, ᱚᱸᱡᱽᱨᱟ ᱚᱸᱡᱽᱨᱟ ᱞᱩᱜᱽᱲᱤ ᱠᱚ ᱵᱟᱹᱧ ᱥᱟᱯᱷᱟ ᱟᱠᱟᱫ ᱛᱟᱦᱮᱱᱟ᱾ ᱤᱧ ᱞᱟᱹᱭ ᱤᱧ ᱟᱥᱟᱱᱚᱜ ᱟᱹᱧ ᱦᱟᱸᱜ, ᱫᱟᱜ ᱤᱧ ᱞᱚᱞᱚ ᱦᱚᱪᱚᱭ ᱛᱤᱧ ᱛᱩᱯᱩ ᱦᱚᱪᱚᱭᱟ, ᱟᱨ ᱚᱠᱟᱨᱮ ᱱᱩᱭ ᱠᱟᱹᱢᱤ ᱟᱨᱦᱚᱸ ᱵᱟᱲᱦᱟᱣ ᱠᱚᱜ ᱢᱮ᱾ ᱫᱚᱢᱮ ᱡᱚᱞᱟᱜ ᱠᱟᱱ ᱛᱤᱧᱟ᱾ ᱟᱢ ᱞᱟᱹᱭ ᱠᱤ ᱛᱷᱤᱨ ᱧᱚᱜᱚᱜᱼᱟ᱾ ᱵᱮ ᱯᱩᱨᱟᱹ ᱠᱚᱞᱜᱮᱴ ᱤᱧ ᱞᱟᱜᱟᱣ ᱠᱟᱫ, ᱡᱚᱞᱟ ᱜᱮ ᱵᱟᱭ ᱠᱚᱢᱚᱜ ᱠᱟᱱᱟ᱾ ᱜᱚᱡ ᱠᱚᱠᱚ᱾ ᱛᱤ ᱟᱛᱟᱨ ᱠᱟᱛᱮ 2.5 ᱜᱷᱚᱱᱴᱟ ᱦᱩᱭᱱᱟ ᱵᱷᱟᱹᱭ, ᱱᱤᱛᱚᱜ ᱦᱚᱸ ᱢᱚᱛᱞᱚᱵ ᱦᱟᱞᱠᱟ ᱦᱟᱞᱠᱟ ᱡᱚᱞᱟᱜ ᱠᱟᱱᱟ, ᱵᱟᱴ ᱠᱚᱢᱯᱮᱨᱤᱡᱚᱱ ᱮᱱᱟᱝ ᱠᱷᱚᱱ ᱫᱚ ᱟᱹᱰᱤ ᱠᱚᱢ ᱜᱮ᱾ ᱟᱫᱚ ᱵᱟᱹᱦᱩᱭ ᱞᱟᱹᱭᱟ ᱠᱤ ᱛᱩᱯᱩᱱ ᱢᱮ, ᱟᱫᱚᱧ ᱢᱮᱱᱟ ᱦᱟᱯᱮ᱾ ᱵᱟᱯ ᱨᱮ ᱵᱷᱟᱹᱭ, ᱟᱫᱚ ᱢᱚᱛᱞᱚᱵ ᱯᱷᱚᱥᱠᱟ ᱠᱚᱫᱚ ᱵᱟᱭ ᱯᱷᱚᱥᱠᱟᱜ ᱠᱟᱱᱟ, ᱡᱟᱦᱟᱱᱟᱜ ᱠᱚᱫᱚ ᱵᱟᱭ ᱪᱤᱠᱟᱹᱜ ᱠᱟᱱᱟ, ᱢᱚᱛᱞᱚᱵ ᱱᱚᱨᱢᱟᱞ ᱫᱟᱜ ᱜᱮ ᱛᱟᱦᱮᱸ ᱠᱟᱱ ᱛᱟᱦᱮᱱᱟ ᱥᱮ, ᱞᱚᱞᱚ ᱫᱟᱜ᱾ ᱡᱩᱫᱤ ᱫᱟᱠᱟ ᱫᱟᱜ ᱠᱚ ᱛᱟᱦᱮᱸ ᱠᱚᱜᱼᱟ, ᱮᱸᱰᱮᱠᱷᱟᱱ ᱫᱚ ᱵᱷᱟᱹᱭ ᱟᱪᱪᱷᱟ ᱠᱷᱟᱥᱟᱧ ᱯᱟᱲᱟᱣ ᱮᱱ ᱠᱮᱭᱟ ᱦᱩᱱᱟᱹᱝ ᱛᱮᱦᱮᱧ ᱫᱚ ᱦᱩᱱᱟᱹᱝ᱾ ᱵᱤᱴᱤ ᱛᱩᱯᱩ ᱞᱟᱹᱜᱤᱫ ᱴᱷᱤᱠᱟᱹ ᱠᱮᱭᱟ ᱦᱩᱱᱟᱹᱝ᱾ ᱟᱨᱮ ᱵᱷᱟᱭ ᱥᱟᱦᱟᱵ, ᱵᱤᱴᱤ ᱫᱚᱠᱚ ᱩᱢ ᱠᱮᱫᱮᱭᱟ ᱟᱨ ᱡᱟᱹᱯᱤᱫ ᱠᱟᱱ ᱱᱤᱛᱚᱜ ᱫᱚ ᱦᱟᱸᱜ᱾ ᱵᱟᱹᱦᱩ ᱱᱤᱛᱚᱜ ᱩᱢᱩᱜ ᱠᱟᱱᱟ, ᱤᱧ ᱦᱚᱸᱧ ᱩᱢᱩᱜᱼᱟ ᱢᱤᱫ ᱜᱷᱟᱹᱲᱤᱡ ᱯᱚᱨᱮ᱾ ᱤᱧ ᱢᱚᱱᱮᱭᱮᱫ ᱛᱟᱦᱮᱱᱟ ᱯᱟᱞᱮ ᱡᱚᱞᱟ ᱠᱚᱫᱚ ᱪᱟᱵᱟ ᱜᱚᱫᱚᱜᱼᱟ, ᱪᱟᱵᱟ ᱫᱚ ᱵᱟᱭ ᱪᱟᱵᱟᱜ ᱠᱟᱱᱟ, ᱦᱟᱞᱠᱟ ᱦᱟᱞᱠᱟ ᱵᱩᱡᱷᱟᱹᱜ ᱠᱟᱱ ᱜᱮᱭᱟ᱾ ᱛᱨᱤᱥᱟ, ᱛᱟᱭ, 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 ᱛᱨᱤᱥᱟ, ᱛᱟᱭ, ᱛᱟᱭ᱾ ᱛᱟᱭ, ᱛᱟᱭ᱾ ᱥᱟᱨᱟᱫᱤᱱ ᱵᱟᱝ᱾ ᱵᱷᱟᱭ, ᱤᱱ ᱯᱷᱨᱚᱱᱴ ᱚᱯᱷ ᱠᱮᱢᱮᱨᱟ ᱜᱮ ᱵᱷᱟᱭ ᱛᱷᱟᱭ ᱛᱟᱭᱟ᱾ ᱦᱟᱭ ᱯᱷᱟᱭ ᱫᱮᱞᱟ ᱢᱮ᱾ ᱦᱟᱭ ᱯᱷᱟᱭ, ᱦᱟᱭ ᱯᱷᱟᱭ᱾ ᱫᱚᱥᱨᱟ᱾ ᱡᱟᱹᱯᱤᱫ ᱵᱮᱨᱮᱫ ᱠᱟᱛᱮ, ᱟᱫᱚ ᱢᱟᱹᱢ ᱵᱟᱲᱟ ᱠᱟᱛᱮ, ᱢᱮᱛᱟᱭ ᱠᱟᱱᱟᱞᱮ, "ᱛᱟᱭ ᱛᱟᱭ ᱢᱮ", ᱛᱟᱭ ᱛᱟᱭ ᱠᱮᱜᱼᱟ ᱠᱷᱩᱵ᱾ ᱟᱫᱚ ᱠᱮᱢᱮᱨᱟᱧ ᱚᱱ ᱠᱮᱜᱼᱟ, ᱢᱚᱱᱮ ᱵᱟᱲᱟ ᱠᱤᱧ ᱟᱯᱮ ᱠᱚᱧ ᱫᱮᱠᱷᱟᱣ ᱟᱯᱮᱭᱟ᱾ ᱢᱟ ᱵᱷᱟᱹᱭ, ᱵᱟᱭ ᱨᱮ ᱢᱮᱱ ᱞᱮ᱾ ᱛᱟᱭ, ᱛᱟᱭ, ᱛᱟᱭ᱾ ᱠᱮᱢᱮᱨᱟ ᱥᱟᱢᱟᱝ ᱨᱮᱫᱚ ᱵᱟᱝ ᱜᱮ, ᱦᱮᱸ᱾ ᱛᱚ, ᱱᱤᱛᱚᱜ ᱵᱟᱲᱜᱮ ᱯᱟᱦᱴᱟ ᱨᱮ ᱢᱮᱱᱟᱜ ᱞᱮᱭᱟ᱾ ᱢᱤᱫᱴᱟᱝ ᱵᱨᱟᱱᱰ ᱞᱟᱹᱜᱤᱫ ᱨᱤᱞ ᱞᱮ ᱥᱩᱴ ᱜᱚᱫ ᱠᱮᱫᱟ᱾ ᱟᱨ ᱡᱷᱟᱨᱤ ᱢᱟᱹᱭ ᱱᱚᱛᱮ ᱨᱮ ᱦᱮᱡ ᱟᱠᱟᱱᱟᱭ᱾ ᱛᱨᱤᱥᱟ ᱦᱮᱢᱮ ᱦᱟᱛᱟᱲ ᱠᱟᱫᱮ ᱛᱟᱦᱮᱱᱟ᱾ ᱪᱩᱵᱟᱪ, ᱟᱢ ᱫᱚ ᱪᱤᱠᱟᱹᱭ ᱫᱟᱢ ᱭᱟ? ᱠᱷᱮᱞ ᱵᱟᱲᱟᱭ ᱪᱩᱵᱟᱪ ᱫᱚ᱾ ᱞᱟᱹᱭ ᱢᱮ᱾ ᱚᱯᱷ ᱠᱮᱢᱮᱨᱟ ᱵᱷᱟᱹᱭ, ᱱᱩᱭ ᱫᱚ ᱯᱩᱨᱟᱹ ᱪᱟᱹᱴᱤᱭᱟ, ᱦᱮᱸ? ᱚ, ᱟᱪᱪᱷᱟ, ᱴᱷᱤᱠ, ᱴᱷᱤᱠ, ᱴᱷᱤᱠ᱾ ᱤᱱᱟᱹ ᱯᱳᱡᱽ ᱵᱟᱭᱟ, ᱯᱷᱳᱴᱳ ᱯᱳᱡᱽ᱾ ᱦᱮᱸ, ᱦᱮᱸ, ᱦᱩᱭᱱᱟ, ᱯᱷᱳᱴᱳ ᱦᱩᱭᱱᱟ, ᱯᱷᱳᱴᱳ ᱦᱩᱭᱱᱟ᱾ ᱦᱮᱸ᱾ ᱥᱚᱧᱡᱤᱛ ᱛᱟᱦᱮᱸ ᱠᱟᱱᱟᱭ ᱠᱮᱢᱮᱨᱟᱢᱮᱱ, ᱛᱚ ᱩᱱᱤᱭᱟᱜ ᱴᱟᱭᱤᱢ ᱦᱩᱭᱮᱱ ᱛᱟᱭᱟ᱾ ᱴᱤᱭᱩᱥᱚᱱ ᱱᱤᱛᱚᱜ ᱯᱟᱲᱦᱟᱣ ᱠᱚᱣᱟ ᱜᱤᱫᱽᱨᱟᱹ ᱠᱚ, ᱛᱚ ᱩᱴᱷᱟᱹᱣ ᱮᱱᱟ ᱩᱱᱤ ᱫᱚ ᱟᱡᱟᱜ ᱠᱟᱹᱢᱤ ᱥᱟᱹᱛ ᱠᱟᱛᱮ᱾ ᱛᱩᱯᱩ ᱵᱟᱹᱧ ᱛᱩᱯᱩ ᱟᱠᱟᱱᱟ, ᱛᱩᱯᱩᱱᱟᱹᱧ, ᱚᱱᱟ ᱢᱟᱲᱟᱝ ᱨᱮ ᱵᱷᱤᱰᱤᱭᱳ ᱮᱰᱤᱴ ᱠᱟᱛᱮ ᱵᱨᱟᱱᱰ ᱤᱧ ᱵᱷᱮᱡᱟᱭᱟ᱾ ᱟᱨ ᱵᱟᱥ ᱱᱤᱝᱠᱟᱹ ᱠᱤᱪᱷᱩ ᱥᱤᱱ ᱠᱟᱱᱟ ᱦᱟᱸᱜ᱾ ᱛᱨᱤᱥᱟ! ᱮᱥ! ᱛᱨᱤᱥᱟ ᱱᱤᱵᱩᱭ ᱯᱚᱦᱟ ᱠᱮᱫᱟ᱾ ᱴᱷᱤᱠ ᱜᱮᱭᱟ ᱵᱷᱟᱹᱭ, ᱡᱟᱹᱥᱛᱤ ᱵᱟᱝ ᱵᱤᱞᱚᱢ ᱠᱟᱛᱮ ᱠᱟᱹᱢᱤ ᱞᱟᱹᱜᱤᱫ ᱵᱚᱱ, ᱤᱱᱟᱹ ᱯᱚᱨᱮ ᱧᱟᱯᱟᱢ ᱠᱟᱱᱟ ᱟᱯᱮ ᱠᱚ ᱥᱟᱶᱛᱮ ᱛᱩᱯᱩ ᱵᱟᱲᱟ ᱠᱟᱛᱮ ᱮᱠᱫᱚᱢ᱾ ᱚᱠᱛᱚ ᱱᱤᱛᱚᱜ 5 ᱥᱟᱰᱮ ᱠᱟᱱᱟ, ᱢᱤᱫ ᱜᱷᱟᱹᱲᱤᱡ ᱞᱟᱦᱟ ᱜᱮ ᱛᱩᱯᱩ ᱯᱷᱨᱮᱥ ᱵᱟᱲᱟ ᱦᱩᱭᱱᱟ᱾ ᱟᱨ ᱵᱷᱟᱹᱭ ᱫᱟᱜ ᱮ ᱡᱟᱹᱲᱤᱭᱮᱫᱟ ᱦᱟᱞᱠᱟ ᱦᱟᱞᱠᱟ᱾ ᱟᱹᱰᱤ ᱞᱮᱴ ᱛᱮ ᱛᱩᱯᱩ ᱨᱮᱭᱟᱜ ᱨᱤᱡᱚᱱ ᱫᱚ ᱠᱟᱱᱟ ᱠᱤ ᱛᱨᱤᱥᱟ ᱫᱚ ᱜᱚᱡ ᱮᱱᱟ, ᱤᱱᱟᱹ ᱯᱚᱨᱮ ᱠᱷᱮᱞ ᱵᱟᱲᱟ ᱦᱩᱭᱩᱜ ᱠᱟᱱ ᱛᱟᱦᱮᱱᱟ, ᱤᱱᱟᱹ ᱯᱚᱨᱮ ᱢᱮᱱ ᱟᱛᱟᱨ ᱮᱱᱟ᱾ ᱟᱛᱟᱨ ᱯᱚᱨᱮᱧ ᱩᱭᱦᱟᱹᱨ ᱠᱮᱫᱟ ᱵᱷᱟᱹᱭ ᱠᱟᱹᱢᱤ ᱛᱤᱧ ᱢᱮᱱᱟᱜᱼᱟ, ᱛᱚ ᱯᱷᱟᱴᱟᱯᱷᱟᱴ ᱠᱟᱹᱢᱤ ᱠᱤᱫᱟᱹᱧ᱾ ᱤᱱᱟᱹ ᱯᱚᱨᱮ ᱠᱟᱹᱢᱤ ᱥᱟᱹᱛ ᱠᱟᱛᱮ ᱵᱷᱟᱹᱭ ᱛᱩᱯᱩᱭᱮᱱᱟᱹᱧ ᱟᱨ ᱟᱯᱮ ᱠᱚ ᱥᱟᱢᱟᱝ ᱨᱮ ᱢᱮᱱᱟᱹᱧᱟ᱾ ᱫᱟᱠᱟ ᱡᱚᱢ ᱯᱚᱨᱡᱚᱱᱛᱚ ᱰᱷᱤᱞᱟᱹᱣ ᱟᱠᱟᱱᱟ ᱵᱷᱟᱹᱭ᱾ ᱛᱚ ᱱᱤᱛᱚᱜ ᱫᱟᱠᱟ ᱡᱚᱢ ᱦᱩᱭ ᱞᱮᱱᱟ, ᱫᱟᱠᱟ ᱫᱚ ᱠᱷᱟᱹᱡᱟᱹᱲᱤᱧ ᱡᱚᱢᱟ᱾ ᱥᱮᱛᱟᱜ ᱠᱷᱚᱱ ᱠᱷᱟᱹᱞᱤ 20 ᱴᱟᱠᱟ ᱨᱮᱭᱟᱜ ᱪᱚᱯ, ᱜᱳᱞ ᱜᱳᱞ ᱜᱷᱩᱜᱽᱱᱤ ᱜᱤᱧ ᱡᱚᱢ ᱟᱠᱟᱫᱼᱟ ᱟᱨ ᱪᱮᱫ ᱩᱛᱟᱹᱨ ᱵᱟᱝᱜᱮ᱾ ᱱᱤᱛᱚᱜ ᱪᱟᱞᱟᱣ ᱨᱮ ᱛᱟᱦᱮᱸ ᱠᱟᱱ ᱛᱟᱦᱮᱱᱟ ᱢᱟᱢᱟ ᱚᱲᱟᱜ, ᱟᱭᱳᱧ ᱟᱹᱜᱩ ᱠᱮᱭᱟ ᱦᱩᱱᱟᱹᱝ᱾ ᱟᱫᱚ ᱱᱚᱝᱠᱟ ᱦᱟᱞᱠᱟ ᱦᱟᱞᱠᱟ ᱫᱟᱜ ᱮ ᱡᱟᱹᱲᱤᱭᱮᱫᱟ, ᱠᱮᱢᱨᱟ ᱫᱚ ᱵᱟᱯᱮ ᱴᱷᱤᱠ ᱫᱟᱲᱮᱭᱟᱜᱼᱟ, ᱞᱮᱠᱤᱱ ᱟᱹᱰᱤ ᱦᱟᱞᱠᱟ ᱦᱟᱞᱠᱟ ᱫᱟᱜ ᱮ ᱡᱟᱹᱲᱤᱭᱮᱫᱟ᱾ ᱟᱫᱚ ᱛᱨᱤᱥᱟ ᱛᱟᱹᱞᱤᱧ ᱜᱮᱞᱤᱧ ᱪᱟᱞᱟᱜᱼᱟ ᱢᱮᱱᱛᱮ ᱱᱟ, ᱟᱨ ᱚᱠᱟᱨᱮᱢ ᱪᱟᱞᱟᱜᱼᱟ ᱵᱷᱟᱹᱭ? ᱟᱫᱚ ᱱᱤᱛᱚᱜ ᱤᱧ ᱡᱚᱢ ᱞᱟᱹᱜᱤᱫ ᱠᱷᱟᱹᱡᱟᱹᱲᱤ ᱟᱨ ᱪᱚᱯ᱾ ᱦᱟᱸᱜ ᱵᱟᱹᱦᱩ ᱛᱟᱠᱚ ᱮᱱᱟᱝ ᱪᱚᱯ ᱠᱚ ᱟᱹᱜᱩ ᱛᱚᱨᱟ ᱞᱮᱫ ᱛᱟᱦᱮᱱᱟ, ᱛᱚ ᱚᱱᱟ ᱠᱚᱜᱮ ᱡᱚᱢ ᱧᱚᱜ ᱦᱩᱭᱩᱜᱼᱟ᱾ ᱵᱮᱥ ᱮᱱ ᱛᱤᱧᱟ, ᱱᱤᱛᱚᱜ ᱫᱚ ᱚᱱᱠᱟ ᱫᱚ ᱵᱟᱭ ᱡᱚᱞᱟᱜ ᱠᱟᱱᱟ ᱟᱹᱰᱤ, ᱢᱚᱛᱞᱚᱵ ᱟᱹᱰᱤ ᱦᱟᱞᱠᱟ ᱛᱤᱱ ᱠᱚᱨᱮ ᱪᱚ ᱡᱚᱞᱟᱜ ᱠᱟᱱ ᱛᱤᱧᱟ, ᱵᱟᱠᱷᱟᱱ ᱫᱚ ᱵᱟᱝ ᱜᱮ᱾ ᱵᱷᱟᱹᱭ ᱫᱟᱜ ᱢᱟᱹᱰᱤ ᱠᱚ ᱛᱟᱦᱮᱸ ᱞᱮᱱᱠᱷᱟᱱ ᱫᱚ ᱦᱩᱱᱟᱹᱝ ᱵᱷᱟᱹᱭ ᱦᱩᱭ ᱠᱚᱜᱼᱟ ᱠᱟᱱᱰ ᱛᱮᱦᱮᱧ ᱫᱚ ᱦᱩᱱᱟᱹᱝ᱾ ᱪᱮᱫ ᱯᱮ ᱞᱟᱹᱭᱟ? ᱦᱚᱯᱚᱱ ᱡᱚᱢ ᱥᱟᱱᱟ ᱢᱮ ᱥᱮ ᱪᱮᱫ? ᱵᱟᱝ, ᱵᱟᱝ, ᱵᱟᱝ ᱵᱷᱟᱹᱭ, ᱟᱢ ᱫᱚ ᱟᱢᱟᱜ ᱡᱚᱢ ᱛᱟᱢ ᱦᱟᱸᱜ, ᱱᱚᱣᱟ ᱫᱚ ᱤᱧᱤᱧ ᱡᱚᱢ ᱛᱟᱞᱟᱝᱟ᱾ ᱱᱤᱡᱮ ᱢᱟ ᱡᱚᱢ ᱦᱩᱭᱩᱜ ᱠᱟᱱ ᱛᱟᱦᱮᱱᱟ ᱠᱷᱟᱹᱡᱟᱹᱲᱤ, ᱛᱚ ᱦᱚᱯᱚᱱ ᱴᱤ ᱟᱥᱚᱜ ᱠᱟᱱ ᱛᱟᱦᱮᱱᱟ, ᱦᱚᱯᱚᱱ ᱴᱤ ᱞᱮ ᱮᱢᱟᱫᱮᱭᱟ ᱠᱟᱭᱨᱟ᱾ ᱯᱩᱨᱟᱹ ᱢᱤᱫᱴᱟᱝ ᱞᱮ ᱮᱢᱟᱫᱮᱭᱟ, ᱱᱤᱱᱟᱹᱜ ᱜᱮ ᱵᱟᱧᱪᱟᱣ ᱟᱠᱟᱱᱟ᱾ ᱯᱩᱨᱟᱹᱭ ᱡᱚᱢ ᱟᱠᱟᱫᱟ ᱵᱷᱟᱹᱭ᱾ ᱱᱟ, ᱱᱟ, ᱛᱨᱤᱥᱟ, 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 ᱵᱤᱡᱤ ᱟᱠᱟᱱᱟ ᱱᱩᱭ, ᱱᱚᱰᱮ ᱜᱮ ᱦᱤᱡᱩᱜᱼᱟ᱾ ᱟᱨ ᱡᱟᱦᱟᱸ ᱛᱤᱱᱟᱹᱜ ᱱᱚᱰᱮ ᱥᱟᱢᱟᱱ ᱠᱚ ᱛᱟᱦᱮᱱᱟ, ᱡᱚᱛᱚ ᱦᱟᱱᱛᱮ ᱱᱟᱛᱮ ᱪᱟᱵᱟ ᱠᱟᱜᱼᱟ᱾ ᱱᱟ, ᱠᱟᱭᱨᱟ᱾ ᱡᱚᱢ ᱵᱷᱟᱜᱟᱣ ᱮᱱᱟ ᱯᱟᱞᱮᱱ᱾ ᱦᱚᱲ ᱠᱚᱯᱮ ᱞᱟᱹᱭ ᱵᱟᱲᱟᱭ ᱜᱮᱭᱟ ᱥᱮ ᱪᱤᱠᱟᱹᱛᱮ ᱣᱮᱴ ᱵᱟᱲᱦᱟᱜ ᱠᱟᱱ ᱛᱟᱯᱮ? ᱠᱟᱭᱨᱟ ᱦᱚᱸ ᱯᱩᱨᱟᱹ ᱢᱤᱫᱴᱟᱝ ᱠᱟᱛᱮ ᱥᱮ ᱩᱰᱟᱹᱣ ᱜᱚᱫ ᱠᱟᱜᱼᱟ᱾ ᱛᱮᱦᱮᱧ ᱫᱚ ᱵᱟᱭ ᱡᱚᱢ ᱫᱟᱲᱮᱭᱟᱜᱼᱟ᱾ ᱨᱮᱰᱤ ᱥᱟᱯᱲᱟᱣ ᱥᱟᱹᱛ ᱦᱩᱭᱱᱟ᱾ ᱪᱮᱫ ᱦᱚᱸ ᱵᱟᱝ, ᱠᱷᱟᱹᱞᱤ ᱩᱵ ᱛᱤᱧ ᱦᱟᱱᱛᱮ ᱧᱚᱜ ᱠᱮᱭᱟ᱾ ᱟᱨ ᱦᱚᱯᱚᱲᱤ ᱛᱮᱞᱤᱧ ᱪᱟᱞᱟᱜᱼᱟ᱾ ᱫᱟᱜ ᱫᱚ ᱵᱟᱭ ᱡᱟᱹᱲᱤᱭᱟ ᱯᱟᱞᱮ ᱪᱚ᱾ ᱚᱱᱠᱟ ᱵᱟᱭ ᱵᱩᱡᱷᱟᱹᱜ ᱠᱟᱱᱟ, ᱦᱮᱸ? ᱱᱤᱝᱠᱟᱹ ᱛᱮᱜᱮ ᱧᱮᱞ ᱢᱮ᱾ ᱦᱮᱸ, ᱱᱤᱝᱠᱟᱹ ᱛᱮᱜᱮ ᱛᱤᱱᱟᱹᱜ ᱮᱢ ᱥᱟᱡᱟᱣ ᱮᱭᱟ ᱟᱫᱚ᱾ ᱯᱮᱱᱴ᱾ ᱟᱪᱪᱷᱟ, ᱯᱮᱢᱯᱟᱥ ᱢᱟ, ᱯᱮᱢᱯᱟᱥ ᱦᱚᱨᱚᱜ ᱢᱮ᱾ ᱫᱟᱜ ᱡᱚᱨᱚ ᱞᱮᱠᱟ ᱵᱩᱡᱷᱟᱹᱜ ᱠᱟᱱᱟ ᱥᱮ? ᱟᱢ ᱢᱮᱛᱟ ᱵᱷᱟᱜᱟᱣ᱾ ᱮᱠᱞᱟ ᱜᱤᱧ ᱪᱟᱞᱟᱜᱼᱟ, ᱮᱠᱞᱟ ᱜᱤᱧ ᱪᱟᱞᱟᱜᱼᱟ, ᱵᱷᱟᱹᱜᱤ᱾ ᱞᱮᱠᱤᱱ ᱫᱟᱜ ᱦᱤᱡᱩᱜ ᱞᱮᱠᱟ ᱧᱮᱞᱚᱜ ᱠᱟᱱᱟ᱾ ᱦᱮᱸ᱾ ᱭᱟ, ᱞᱟᱡ ᱩᱰᱩᱠ ᱠᱟᱱ ᱛᱟᱢ ᱫᱚ᱾ ᱫᱟᱠᱟ ᱫᱚᱢᱮ ᱰᱷᱮᱨᱤᱧ ᱡᱚᱢ ᱟᱠᱟᱫᱼᱟ᱾ ᱪᱮᱫ ᱨᱟᱹᱥᱠᱟᱹ ᱛᱮ? ᱡᱤᱞ ᱩᱛᱩ ᱛᱟᱦᱮᱸ ᱞᱮᱱᱟ ᱥᱮ᱾ ᱪᱮᱫ ᱞᱮᱠᱟ ᱞᱟᱡ ᱠᱚ ᱵᱩᱡᱷᱟᱹᱜ ᱠᱟᱱᱟ᱾ ᱵᱤᱥᱟᱞ ᱵᱮᱯᱟᱨ᱾ ᱦᱮᱸ ᱵᱮᱴᱤ, ᱯᱟᱠᱲᱚ, ᱥᱟᱵ ᱢᱮᱥᱮ᱾ ᱵᱟᱵᱟᱭ ᱟᱹᱜᱩᱭ ᱪᱟᱞᱟᱜ ᱞᱟᱹᱜᱤᱫ ᱤᱧ ᱫᱚ᱾ ᱦᱩᱰᱤᱧ ᱦᱩᱰᱤᱧ ᱞᱟᱡ ᱛᱤᱧ ᱛᱤᱱᱟᱹᱜ ᱰᱷᱮᱨ ᱫᱟᱠᱟ ᱥᱟᱦᱚᱵᱼᱟ᱾ ᱥᱮᱴᱮᱨ ᱦᱩᱭᱱᱟ ᱢᱟᱢᱟ ᱚᱲᱟᱜ᱾ ᱪᱚᱞᱚ, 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 ᱪᱚᱞᱚ ᱵᱷᱟᱹᱭ᱾ ᱦᱮᱭ, ᱩᱥᱩᱞ ᱵᱟᱹᱦᱩ᱾ ᱜᱟᱹᱰᱤ ᱦᱟᱛᱟᱣ ᱠᱟᱜ ᱠᱚ ᱯᱟᱹᱴᱤ᱾ ᱚ, ᱚᱱᱮ ᱛᱚ, ᱚᱱᱮ ᱛᱚ᱾ ᱛᱤᱥ ᱯᱟᱨᱴᱤ, ᱛᱤᱥ ᱛᱟᱦᱞᱮ? ᱛᱤᱥ ᱯᱟᱨᱴᱤ, ᱛᱤᱥ? ᱵᱤᱨᱭᱟᱱᱤ ᱯᱟᱨᱴᱤ ᱦᱩᱭ ᱫᱚᱨᱠᱟᱨ ᱢᱤᱫ ᱫᱤᱱ ᱛᱟᱦᱞᱮ ᱫᱚ᱾ ᱪᱤᱠᱟᱹᱜ ᱠᱟᱱᱟᱢ? ᱵᱟᱵᱟᱨᱮ ᱵᱟᱵᱟ, ᱨᱟᱜ ᱮᱫᱟᱭ᱾ ᱪᱮᱫ ᱨᱮᱭᱟᱜ ᱨᱟᱜ ᱮᱫᱟᱢ? ᱦᱮᱸ? ᱱᱩᱭ ᱫᱚ ᱭᱳ ᱜᱮ ᱵᱟᱠᱷᱟᱱ ᱵᱟᱭ ᱛᱟᱦᱮᱱᱟ᱾ ᱛᱨᱤᱥᱟ ᱧᱮᱞᱮ ᱢᱮᱥᱮ, ᱵᱤᱱᱟᱹ ᱭᱳ ᱛᱮᱦᱚᱸ ᱛᱟᱦᱮᱱ ᱜᱮᱭᱟᱭ᱾ ᱩᱱᱤ ᱫᱚ ᱵᱟᱝ ᱞᱟᱜ ᱵᱟᱞᱟᱭᱟ᱾ ᱩᱱᱤ ᱫᱚ ᱵᱟᱝ ᱞᱟᱜ ᱵᱟᱞᱟᱭᱟᱭ᱾ ᱩᱱᱤ ᱫᱚ ᱨᱟᱜ ᱜᱮ, ᱠᱷᱟᱹᱞᱤ ᱨᱟᱜ ᱜᱮ᱾ ᱥᱮᱴᱮᱨ ᱦᱩᱭᱱᱟ ᱚᱲᱟᱜ ᱛᱮ᱾ ᱟᱨ ᱦᱟᱞᱠᱟ ᱟᱹᱭᱩᱵ ᱜᱚᱫ ᱮᱱ ᱜᱮᱭᱟ, ᱮᱠᱫᱚᱢ ᱯᱟᱭᱛᱟᱝ ᱯᱩᱭᱛᱩᱝ᱾ ᱵᱟᱯᱨᱮ, 7 ᱵᱟᱡᱟᱣ ᱜᱚᱫ ᱮᱱᱟ᱾ ᱛᱨᱤᱥᱟ᱾ ᱦᱟᱭ᱾ ᱛᱨᱤᱥᱟ ᱡᱟᱹᱯᱤᱫ ᱞᱮᱫ ᱛᱟᱦᱮᱱᱟ, ᱵᱮᱨᱮᱫ ᱜᱚᱫ ᱱᱟᱭ᱾ ᱪᱮᱫ ᱞᱮᱠᱟᱢ ᱧᱮᱞᱮ ᱠᱟᱱᱟ ᱟᱹᱰᱤ ᱫᱤᱱ ᱯᱚᱨᱮ? ᱢᱚᱥᱲᱚ ᱠᱟᱱᱟ᱾ ᱢᱚᱥᱲᱚ ᱢᱟᱱᱮ? ᱡᱟᱹᱯᱤᱫ ᱛᱮ᱾ ᱟᱯᱟᱴᱤ ᱢᱚᱥᱲᱚ ᱠᱟᱱᱟᱢ᱾ ᱛᱨᱤᱥᱟ ᱫᱚ ᱵᱟᱭ ᱨᱟᱜ ᱵᱟᱲᱟᱭᱟ ᱚᱱᱠᱟ ᱫᱚ᱾ ᱛᱚ ᱠᱟᱨᱮᱱᱴ ᱦᱚᱸ ᱥᱮᱱ ᱞᱮᱱ ᱛᱟᱦᱮᱱᱟ, ᱦᱮᱡ ᱜᱚᱫ ᱮᱱᱟ, ᱵᱚᱰᱚ ᱦᱮᱡ ᱮᱱᱟ, ᱵᱚᱰᱚ ᱞᱟᱹᱰᱩ ᱫᱚ ᱪᱮᱫ ᱠᱷᱟᱹᱞᱤ ᱜᱳᱞ ᱜᱳᱞ ᱟᱨ ᱵᱷᱟᱹᱭ ᱢᱟᱞᱯᱩᱣᱟᱹ᱾ ᱵᱷᱟᱹᱭ ᱡᱟᱦᱟᱸᱭ ᱵᱟᱹᱧ ᱡᱚᱢᱟ ᱚᱱᱟ ᱜᱮ ᱟᱹᱜᱩ ᱠᱟᱫᱟ ᱛᱮᱦᱮᱧ᱾ ᱚᱠᱚᱭ ᱭᱟ? ᱚᱠᱚᱭ ᱦᱮᱡ ᱠᱟᱱᱟᱭ ᱭᱟ? ᱟᱯᱟᱴᱤ ᱜᱳᱞ ᱜᱳᱞᱮ ᱥᱟᱵ ᱟᱠᱟᱫᱟ᱾ ᱱᱤᱛᱚᱜ ᱚᱠᱛᱚ 11 ᱵᱟᱡᱟᱜ ᱞᱟᱹᱜᱤᱫᱼᱟ᱾ ᱱᱟᱛᱮ ᱨᱮ ᱜᱷᱟᱹᱲᱤ ᱯᱮ ᱧᱮᱞ ᱫᱟᱲᱮᱭᱟᱜ ᱠᱟᱱᱟ, 5 ᱢᱤᱱᱤᱴ ᱵᱟᱹᱠᱤ ᱢᱮᱱᱟᱜᱼᱟ᱾ ᱟᱨ ᱛᱨᱤᱥᱟ ᱧᱮᱞ ᱯᱮ, ᱵᱟᱭ ᱡᱟᱹᱯᱤᱫ ᱟᱠᱟᱫ ᱱᱤᱛᱚᱜ ᱫᱷᱟᱹᱨᱤᱡ ᱛᱮ᱾ ᱤᱥ, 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 ᱤᱥ᱾ ᱢᱟᱱᱮ ᱯᱟᱹᱨᱤ ᱯᱟᱹᱨᱤ ᱛᱮ ᱫᱟᱠᱟ ᱞᱤᱧ ᱡᱚᱢᱮᱜᱼᱟ᱾ ᱵᱟᱹᱦᱩ ᱫᱚ ᱮᱱᱟᱝ ᱜᱮ ᱡᱚᱢ ᱠᱮᱫᱟ, ᱤᱧ ᱫᱚᱧ ᱦᱚᱨᱦᱚ ᱟᱠᱟᱫ ᱛᱟᱦᱮᱱᱟ ᱦᱚᱯᱚᱱ ᱴᱤ, ᱠᱷᱮᱞ ᱠᱟᱱ ᱛᱟᱦᱮᱱᱟᱹᱧ ᱦᱚᱯᱚᱱ ᱴᱤ ᱛᱟᱹᱞᱤᱧ᱾ ᱤᱱᱟᱹ ᱯᱚᱨ ᱱᱤᱛᱚᱜ ᱤᱧ ᱡᱚᱢ ᱞᱟᱹᱜᱤᱫᱼᱟ ᱟᱨ ᱟᱝᱚᱜ ᱠᱟᱱᱟ᱾ ᱡᱟᱹᱯᱤᱫ ᱫᱚ ᱵᱟᱝ ᱥᱟᱱᱟ ᱠᱟᱱᱟ, ᱦᱤᱡᱩᱜ ᱢᱮ᱾ ᱦᱚᱦᱚᱣᱟᱭ ᱠᱟᱱ ᱠᱷᱟᱱᱤᱧ ᱨᱟᱹᱥᱠᱟᱹᱜ ᱠᱟᱱᱟᱭ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱟᱨ ᱵᱷᱟᱹᱭ ᱱᱚᱛᱮ ᱨᱮ ᱢᱮᱱᱟᱜᱼᱟ, ᱛᱮᱦᱮᱧ ᱫᱚ ᱪᱮᱫ ᱡᱤᱞ ᱠᱟᱱᱟ? ᱯᱳᱞᱴᱨᱤ, ᱯᱳᱞᱴᱨᱤ ᱡᱤᱞ, ᱫᱟᱹᱞ ᱨᱟᱥᱮ, ᱨᱚᱦᱚᱲ ᱫᱟᱠᱟ, ᱟᱨ ᱱᱚᱣᱟ ᱫᱚ ᱮᱱᱟᱝ ᱥᱮᱛᱟᱜ ᱨᱮ ᱩᱛᱩ ᱟᱹᱞᱩ ᱟᱨ ᱵᱷᱮᱰᱣᱟ᱾ ᱴᱷᱤᱠ ᱜᱮᱭᱟ, ᱡᱚᱢ ᱞᱮᱜᱮ ᱵᱚᱱ ᱱᱤᱭᱟᱹ ᱜᱮ᱾ ᱟᱨ ᱟᱛᱟᱨ ᱠᱟᱹᱱᱟᱹᱧ ᱥᱮ ᱛᱤ, ᱛᱮᱦᱮᱧ ᱫᱚ ᱪᱟᱢᱚᱪ ᱛᱤᱧ ᱡᱚᱢᱟ ᱛᱮᱦᱮᱧ ᱫᱚ᱾ ᱱᱤᱛᱚᱜ ᱛᱨᱤᱥᱟ ᱫᱟᱠᱟ ᱡᱚᱢᱮᱫᱟ, ᱵᱟᱵᱟ ᱭᱳ ᱦᱮᱡ ᱮᱱᱟᱭ᱾ ᱡᱟᱹᱯᱤᱫ ᱞᱮᱢ ᱥᱮ ᱵᱟᱝ ᱜᱮ? ᱡᱟᱹᱯᱤᱫᱮᱫ ᱛᱟᱦᱮᱸᱫ᱾ ᱟᱨ ᱵᱮᱨᱮᱫ ᱮᱱᱟ ᱵᱟᱝ? ᱱᱚᱰᱮ ᱧᱮᱞᱮᱫ ᱠᱮᱭᱟᱞᱮ ᱜᱮᱴ ᱠᱷᱩᱞᱟ ᱜᱮᱭᱟ, ᱦᱮᱡ ᱠᱟᱛᱮ ᱧᱮᱞᱮ ᱵᱷᱟᱹᱭ ᱵᱟᱯ ᱨᱮ ᱛᱨᱤᱥᱟ ᱦᱚᱸ ᱵᱮᱸᱜᱮᱫ ᱠᱟᱫᱟᱭ᱾ ᱫᱟᱠᱟ ᱠᱚ ᱡᱚᱢ ᱵᱟᱲᱟ ᱠᱚᱫᱚ ᱦᱩᱭᱱᱟ᱾ ᱟᱨ ᱵᱟᱥ ᱛᱮᱦᱮᱧᱟᱜ ᱫᱤᱱ ᱠᱚᱫᱚ ᱠᱟᱹᱡ ᱱᱤᱝᱠᱟᱹ ᱜᱮ ᱛᱟᱦᱮᱸ ᱠᱟᱱ ᱛᱟᱦᱮᱱᱟ᱾ ᱧᱤᱫᱟᱹ ᱦᱚᱸ ᱟᱹᱰᱤ ᱜᱟᱱ ᱜᱮ ᱧᱤᱫᱟᱹᱭᱮᱱᱟ, ᱛᱨᱤᱥᱟ ᱦᱚᱸ ᱵᱟᱭ ᱡᱟᱹᱯᱤᱫ ᱟᱠᱟᱫ, ᱱᱩᱭ ᱛᱤᱨᱮ ᱡᱟᱹᱯᱤᱫᱟ ᱴᱷᱤᱠᱟᱹᱱᱟ ᱵᱟᱹᱱᱩᱜ ᱛᱟᱭᱟ᱾ ᱛᱤᱨᱮ ᱡᱟᱹᱯᱤᱫᱟᱢ? ᱠᱚᱭᱚᱜ ᱵᱟᱲᱟᱭ ᱫᱟᱭ, ᱠᱚᱭᱚᱜ ᱵᱟᱲᱟᱭ ᱫᱟᱭ᱾ ᱴᱷᱤᱠ ᱜᱮᱭᱟ ᱵᱷᱟᱹᱭ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱᱟ᱾ ᱡᱩᱫᱤ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱵᱟᱫ ᱵᱟᱹᱠᱤ ᱡᱚᱛᱚ ᱱᱟᱯᱟᱭ ᱜᱮᱭᱟ᱾ ᱟᱜᱽᱞᱤ ᱵᱞᱚᱜ ᱨᱮᱵᱚᱱ ᱧᱟᱯᱟᱢᱟ᱾ ᱵᱟᱭ ᱵᱟᱭ, ᱜᱩᱰ ᱱᱟᱭᱤᱴ, ᱥᱟᱹᱜᱩᱱ ᱧᱤᱫᱟᱹ ᱥᱟᱱᱟᱢ ᱠᱚᱜᱮ ᱭᱟᱨ᱾